ᱠᱟᱨᱟᱢ ᱫᱚ ᱛᱤᱱᱟᱹᱜ ᱢᱟᱦᱟ ᱨᱮᱱᱟᱜ ᱯᱮ ᱦᱟᱹᱨ ᱠᱟᱜ? ᱦᱮᱸ? ᱠᱟᱨᱟᱢ ᱫᱚ ᱛᱤᱱᱟᱹᱜ ᱢᱟᱦᱟ ᱨᱮᱱᱟᱜ ᱯᱮ ᱦᱟᱹᱨ ᱠᱟᱜ ᱛᱮ? ᱢᱚᱬᱮ ᱢᱟᱦᱟ ᱨᱮᱱᱟᱜ᱾ ᱢᱚᱬᱮ ᱢᱟᱦᱟ ᱨᱮᱱᱟᱜ᱾ ᱛᱚ ᱠᱟᱨᱟᱢ ᱯᱮ ᱦᱟᱹᱨ ᱠᱟᱜ ᱛᱚ ᱠᱟᱨᱟᱢ ᱜᱚᱸᱥᱟᱭ ᱴᱷᱮᱡ ᱪᱮᱫ ᱯᱮ ᱠᱚᱭ ᱠᱮᱫᱟ? ᱪᱮᱫ ᱮᱢ ᱠᱚᱭ ᱠᱮᱫᱟ? ᱥᱟᱱᱟᱢ ᱦᱚᱲ ᱵᱷᱟᱹᱜᱤ ᱜᱮᱞᱮ ᱛᱟᱦᱮᱱ ᱢᱟ, ᱱᱚᱣᱟ ᱜᱮ᱾ ᱛᱚ ᱢᱟᱱᱮ ᱪᱮᱫ ᱤᱧ ᱞᱟᱹᱭᱟ, ᱢᱟᱱᱮ ᱠᱟᱨᱟᱢ ᱯᱮ ᱦᱟᱹᱨ ᱠᱟᱫᱟ, ᱢᱟᱱᱮ ᱟᱵᱚ ᱠᱟᱨᱟᱢ ᱵᱚᱱ ᱦᱟᱹᱨ ᱞᱮᱠᱷᱟᱱ ᱪᱮᱫ ᱵᱷᱟᱹᱞᱤ ᱦᱩᱭᱩᱜ ᱛᱟᱵᱚᱱᱟ? ᱵᱷᱟᱹᱞᱤ ᱫᱚ ᱡᱚᱛᱚ ᱜᱮ ᱵᱷᱟᱹᱞᱤ ᱦᱩᱭᱩᱜᱼᱟ, ᱪᱟᱥᱵᱟᱥ ᱠᱚ, ᱦᱩᱲᱩ ᱪᱟᱣᱞᱮ ᱠᱚ ᱛᱟᱦᱮᱱᱟ, ᱱᱤᱭᱟᱹ ᱠᱚᱜᱮ ᱠᱚ ᱠᱟᱨᱟᱢ ᱵᱤᱱᱛᱤ ᱨᱮᱠᱚ ᱞᱟᱹᱭ ᱟᱠᱟᱫ ᱞᱮᱭᱟ᱾ ᱦᱮᱸ, ᱟᱨ ᱵᱟᱯᱞᱟ ᱠᱚ ᱥᱟᱨ ᱥᱟᱹᱜᱩᱱ ᱱᱟᱯᱟᱭ ᱧᱚᱜ ᱦᱩᱭᱩᱜᱼᱟ᱾ ᱦᱳᱭ, ᱚᱱᱟ ᱠᱚᱦᱚᱸ ᱦᱩᱭᱩᱜᱼᱟ ᱡᱚᱛᱚ ᱜᱮ᱾ ᱛᱚ ᱢᱟᱹᱭ, ᱟᱢᱟᱜ ᱧᱩᱛᱩᱢ? ᱤᱧᱟᱹᱜ ᱩᱥᱟᱨᱟᱱᱤ ᱢᱟᱱᱰᱤ᱾ ᱟᱨ ᱚᱞᱚᱜ ᱫᱚ ᱛᱤᱱᱟᱹᱜ? ᱤᱧᱟᱹᱜ master degree. Master degree. Okay, thank you so much. ᱛᱚ ᱟᱹᱰᱤ ᱟᱹᱰᱤ ᱥᱟᱨᱦᱟᱣ᱾ ᱛᱚ ᱢᱟᱹᱭ ᱱᱩᱭ ᱠᱷᱟᱴᱚ ᱢᱟᱪᱷᱟᱛᱮ ᱞᱟᱹᱭ ᱟᱸᱡᱚᱢᱟᱫ ᱵᱚᱱᱟ, ᱛᱚ ᱱᱩᱭ ᱢᱟᱹᱭ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾